ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱥᱮᱴᱮᱨ ᱮᱱᱟ ᱟᱨ ᱟᱹᱰᱤᱜᱟᱱ ᱦᱚᱲ ᱫᱚ ᱦᱟᱸᱜ ᱵᱟᱵᱚᱱ ᱵᱟᱲᱟᱭ ᱠᱟᱜᱼᱟ, ᱚᱱᱟ ᱠᱷᱟᱹᱛᱤᱨ ᱤᱧᱟᱹᱜ ᱪᱮᱱᱮᱞ ᱢᱟᱫᱽᱫᱷᱚᱢ ᱛᱮ ᱡᱟᱦᱟᱸ ᱛᱤᱱᱟᱹᱜ ᱦᱚᱲ ᱵᱟᱵᱚᱱ ᱵᱟᱲᱟᱭ ᱠᱟᱜᱼᱟ ᱩᱱᱠᱩᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱡᱟᱦᱟᱸᱭ ᱠᱚᱵᱚᱱ ᱵᱟᱲᱟᱭ ᱠᱟᱜᱼᱟ ᱚᱱᱟ ᱢᱟ ᱦᱟᱸᱜ ᱴᱷᱤᱠ ᱠᱟᱛᱷᱟ ᱜᱮ᱾ ᱫᱩᱠ ᱠᱷᱚᱵᱚᱨ ᱫᱚ ᱦᱩᱭᱩᱜ ᱠᱟᱱᱟ, ᱡᱟᱦᱟᱸᱭ ᱦᱚᱲ ᱟᱹᱰᱤ ᱫᱤᱱ ᱫᱷᱟᱹᱵᱤᱡ ᱵᱟᱧᱪᱟᱜ ᱵᱟᱠᱷᱨᱟᱭ ᱨᱤᱠᱟᱹᱭᱮᱫ ᱛᱟᱦᱮᱸᱜ ᱟᱭ, ᱵᱟᱧᱪᱟᱜ ᱵᱟᱠᱷᱨᱟᱭ ᱪᱮᱥᱴᱟᱭᱮᱫ ᱛᱟᱦᱮᱸᱜ ᱟᱭ, ᱢᱮᱱᱠᱷᱟᱱ ᱱᱚᱣᱟ ᱡᱤᱵᱚᱱ ᱡᱩᱫᱽᱫᱷᱚ ᱨᱮ ᱩᱱᱤ ᱯᱷᱟᱭᱴᱤᱝ ᱠᱟᱛᱮ ᱨᱮᱦᱚᱸ ᱵᱟᱭ ᱵᱟᱧᱪᱟᱣ ᱫᱟᱲᱮ ᱠᱟᱣᱟᱜᱼᱟᱭ᱾ ᱢᱮᱱᱫᱚ ᱟᱵᱚᱭᱤᱡ ᱡᱟᱦᱟᱸᱭ ᱠᱚᱢᱮᱰᱤᱭᱟᱱ ᱥᱩᱯᱟᱨᱥᱴᱟᱨ, ᱩᱱᱤ ᱵᱚᱸᱜᱟ ᱛᱟᱞᱟᱭᱮᱱᱟᱭ, ᱵᱤᱠᱨᱚᱢ ᱢᱟᱨᱰᱤ, ᱴᱷᱚᱯᱚᱝ ᱴᱩᱰᱩ ᱧᱩᱛᱩᱢ ᱛᱮ ᱡᱟᱦᱟᱸᱭ ᱵᱚᱱ ᱴᱷᱤᱠᱟᱹ ᱞᱮᱫᱮᱭᱟ, ᱩᱱᱠᱤᱱ ᱵᱟᱹᱱᱩᱜ ᱠᱟᱜ ᱠᱤᱱᱟ, ᱥᱚᱨᱚᱜᱽ ᱥᱮᱨᱢᱟ ᱠᱤᱱ ᱥᱮᱱ ᱮᱱᱟ᱾ ᱚᱱᱟ ᱠᱷᱟᱹᱛᱤᱨ ᱪᱚᱴ ᱪᱟᱸᱫᱚ ᱴᱷᱮᱱᱤᱧ ᱱᱮᱦᱚᱨᱚᱜᱼᱟ, ᱥᱚᱨᱚᱜᱽ ᱥᱮᱨᱢᱟ ᱨᱮ ᱟᱹᱠᱤᱱᱟᱜ ᱟᱛᱢᱟ ᱥᱩᱫᱟᱹᱭ ᱫᱤᱱ ᱱᱟᱯᱟᱭ ᱨᱮᱜᱮ ᱛᱟᱦᱮᱸ ᱠᱚᱜ ᱢᱟ᱾ ᱪᱚᱨᱚᱠ ᱪᱤᱠᱟᱹᱲ ᱯᱷᱤᱞᱢ ᱨᱮ ᱥᱟᱱᱟᱢ ᱦᱚᱲ ᱵᱚᱱ ᱧᱮᱞ ᱞᱮᱫ ᱠᱤᱱᱟ, ᱪᱚᱨᱚᱠ ᱪᱤᱠᱟᱹᱲ ᱯᱷᱤᱞᱢ᱾ ᱚᱸᱰᱮ ᱠᱷᱚᱡ ᱜᱮ ᱦᱟᱸᱜ ᱟᱹᱞᱤᱧᱟᱜ ᱠᱟᱛᱷᱟ ᱞᱤᱧ ᱞᱟᱹᱭᱟ, ᱟᱹᱞᱤᱧ ᱫᱚ ᱚᱸᱰᱮ ᱠᱷᱚᱡ ᱞᱤᱧ ᱪᱤᱱᱦᱟᱹᱣ ᱠᱟᱜ ᱠᱤᱱᱟ᱾ ᱟᱹᱰᱤᱜᱟᱱ ᱥᱟᱱᱟᱢ ᱦᱚᱲ ᱜᱮ ᱦᱟᱸᱜ ᱚᱸᱰᱮ ᱠᱷᱚᱡ ᱜᱮᱵᱚᱱ ᱴᱷᱤᱠᱟᱹ ᱠᱟᱜ ᱠᱤᱱᱟ᱾ ᱤᱱᱟᱹ ᱛᱟᱭᱚᱢ ᱫᱚ ᱦᱟᱸᱜ ᱟᱹᱰᱤᱜᱟᱱ ᱪᱮᱫ ᱠᱚ ᱛᱟᱨ ᱚᱰᱚᱠ ᱟᱠᱟᱱᱟ ᱵᱷᱤᱰᱤᱭᱳ ᱠᱚ, ᱚᱱᱟ ᱠᱚᱨᱮ ᱵᱚᱱ ᱧᱮᱞ ᱴᱷᱤᱠᱟᱹ ᱠᱟᱜ ᱠᱤᱱᱟ᱾ ᱢᱮᱱᱠᱷᱟᱱ ᱯᱩᱭᱞᱩ ᱫᱚ ᱦᱟᱸᱜ ᱪᱚᱨᱚᱠ ᱪᱤᱠᱟᱹᱲ ᱨᱮ ᱢᱮᱠᱥᱤᱢᱟᱢ ᱦᱚᱲ ᱫᱚ ᱦᱟᱸᱜ ᱵᱚᱱ ᱴᱷᱤᱠᱟᱹ ᱠᱟᱜ ᱠᱤᱱᱟ᱾ ᱚᱸᱰᱮ ᱠᱷᱚᱡ ᱜᱮ ᱦᱟᱸᱜ ᱟᱹᱠᱤᱱᱟᱜ ᱮᱠᱴᱤᱝ ᱠᱚ ᱡᱚᱛᱚ ᱦᱚᱲ ᱵᱚᱱ ᱠᱩᱥᱤᱭᱟᱜᱼᱟ᱾ ᱚᱸᱰᱮ ᱠᱷᱚᱡ ᱜᱮ ᱦᱟᱸᱜ ᱴᱷᱚᱯᱚᱝ ᱴᱩᱰᱩ ᱢᱮᱱᱛᱮ ᱵᱚᱱ ᱩᱱᱠᱤᱱ ᱫᱚᱵᱚᱱ ᱧᱩᱛᱩᱢ ᱠᱮᱫ ᱠᱤᱱᱟ᱾ ᱢᱮᱱᱫᱚ ᱚᱱᱟᱨᱮ ᱴᱷᱚᱯᱚᱝ ᱴᱩᱰᱩ ᱢᱮᱱᱛᱮ ᱠᱤᱱ ᱧᱩᱛᱩᱢ ᱞᱮᱱᱟ᱾ ᱟᱨ ᱚᱥᱚᱞ ᱧᱩᱛᱩᱢ ᱛᱟᱹᱠᱤᱱ ᱫᱚ ᱵᱤᱠᱨᱚᱢ ᱢᱟᱨᱰᱤ, ᱱᱩᱠᱤᱱ ᱫᱚ ᱦᱟᱸᱜ ᱡᱷᱟᱲᱠᱷᱚᱸᱰ ᱨᱮᱱ ᱠᱟᱱᱟ ᱠᱤᱱ᱾ ᱟᱫᱚ ᱟᱹᱰᱤ ᱫᱩᱠ ᱵᱩᱡᱷᱟᱹᱣᱮᱱᱟ, ᱵᱚᱸᱜᱟ ᱛᱟᱞᱟᱭᱮᱱᱟ ᱠᱤᱱ, ᱪᱮᱫᱟᱜ ᱥᱮ ᱡᱷᱚᱛᱚ ᱦᱚᱲ ᱵᱚᱱ ᱰᱚᱱᱮᱴ ᱵᱟᱲᱟ ᱞᱮᱫᱼᱟ, ᱟᱹᱞᱤᱧ ᱦᱚᱸᱞᱤᱧ ᱰᱚᱱᱮᱴ ᱞᱮᱫ ᱜᱮᱭᱟ᱾ ᱡᱷᱚᱛᱚ ᱦᱚᱲ ᱡᱩᱫᱤ ᱚᱱᱠᱟ ᱜᱚᱲᱚ ᱥᱚᱯᱚᱦᱚᱫ ᱮᱢ ᱠᱟᱛᱮᱫ ᱦᱩᱭ ᱫᱟᱲᱮᱭᱟ ᱠᱚᱜᱼᱟ, ᱯᱟᱞᱮ ᱪᱚᱝᱮ ᱵᱟᱧᱪᱟᱣ ᱠᱚᱜᱼᱟᱭ, ᱡᱩᱫᱤ ᱡᱷᱚᱛᱚ ᱦᱚᱲ ᱵᱚᱱ ᱜᱚᱲᱚ ᱥᱚᱯᱚᱦᱚᱫ ᱠᱮᱭᱟ᱾ ᱢᱮᱱᱠᱷᱟᱱ ᱱᱚᱰᱮ ᱢᱤᱫ ᱠᱟᱛᱷᱟᱧ ᱞᱟᱹᱭ ᱫᱚᱦᱚᱭᱟ, ᱢᱤᱫ ᱠᱟᱛᱷᱟᱧ ᱞᱟᱹᱭ ᱫᱚᱦᱚᱭᱟ, ᱡᱟᱦᱟᱸ ᱛᱤᱱᱟᱹᱜ ᱜᱮ ᱴᱟᱠᱟ ᱯᱩᱭᱥᱟᱹ ᱛᱟᱦᱮᱸ ᱠᱚᱜ ᱨᱮᱦᱚᱸ, ᱡᱩᱫᱤ ᱢᱤᱫᱴᱟᱝ ᱵᱮᱢᱟᱨ ᱢᱩᱪᱟᱹᱫ ᱥᱴᱮᱡᱽ ᱨᱮ ᱥᱮᱴᱮᱨ ᱠᱚᱜᱼᱟ, ᱡᱩᱫᱤ ᱢᱤᱫᱴᱟᱝ ᱵᱮᱢᱟᱨ ᱢᱩᱪᱟᱹᱫ ᱥᱴᱮᱡᱽ ᱨᱮ ᱥᱮᱴᱮᱨ ᱠᱚᱜᱼᱟ, ᱚᱸᱰᱮ ᱫᱚ ᱴᱟᱠᱟ ᱯᱩᱭᱥᱟᱹ ᱛᱟᱦᱮᱱ ᱨᱮᱦᱚᱸ ᱩᱱᱤ ᱦᱚᱲ ᱫᱚ ᱵᱟᱝ ᱵᱚᱱ ᱵᱟᱧᱪᱟᱣ ᱫᱟᱲᱮᱭᱟᱭᱟ᱾ ᱡᱩᱫᱤ ᱟᱵᱚ ᱚᱨᱜᱟᱱ ᱯᱩᱨᱟᱹ ᱜᱮ ᱱᱚᱥᱴᱚ ᱠᱚᱜᱼᱟ, ᱡᱩᱫᱤ ᱯᱩᱨᱟᱹ ᱱᱚᱥᱴᱚ ᱠᱚᱜᱼᱟ, ᱤᱱᱤᱥᱤᱭᱟᱞ ᱥᱴᱮᱡᱽ ᱨᱮ ᱯᱩᱭᱞᱩ ᱩᱛᱟᱹᱨ ᱨᱮ ᱵᱟᱵᱚᱱ ᱴᱨᱤᱴᱢᱮᱱᱴ ᱠᱟᱜᱼᱟ, ᱯᱩᱨᱟᱹ ᱢᱩᱪᱟᱹᱫ ᱢᱩᱪᱟᱹᱫ ᱚᱠᱛᱚ ᱰᱟᱠᱛᱚᱨ ᱠᱷᱟᱱᱟ ᱵᱚᱱ ᱥᱮᱱᱚᱜ ᱠᱟᱱᱟ, ᱤᱱᱟᱹᱜ ᱛᱮᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟᱭ ᱰᱟᱠᱛᱚᱨ ᱦᱚᱸ᱾ ᱪᱮᱫᱟᱜ ᱥᱮ ᱰᱟᱠᱛᱚᱨ ᱪᱮᱥᱴᱟᱭᱟᱭ ᱵᱮᱥ ᱵᱟᱠᱷᱨᱟ, ᱢᱮᱱᱠᱷᱟᱱ ᱚᱱᱟ ᱫᱚ ᱩᱱᱤ ᱫᱚᱭ ᱴᱷᱤᱠᱟᱹ ᱠᱟᱜᱼᱟᱭ ᱱᱩᱭ ᱦᱚᱲ ᱫᱚ ᱵᱟᱹᱧ ᱵᱮᱥ ᱫᱟᱲᱮᱭᱟᱭᱟ᱾ ᱩᱱᱤ ᱫᱚ ᱰᱟᱭᱨᱮᱠᱴ ᱫᱚ ᱵᱟᱭ ᱞᱟᱹᱭᱟ ᱡᱮ ᱱᱩᱭ ᱦᱚᱲ ᱵᱟᱹᱧ ᱵᱮᱥ ᱫᱟᱲᱮᱭᱟᱭᱟ᱾ ᱩᱱᱤ ᱫᱚ ᱪᱮᱥᱴᱟ ᱠᱟᱛᱮᱭ ᱪᱮᱥᱴᱟᱭᱟ ᱯᱟᱞᱮ ᱵᱟᱧᱪᱟᱣ ᱫᱟᱲᱮᱭᱟᱜᱼᱟᱭ, ᱢᱮᱱᱠᱷᱟᱱ ᱩᱱᱤ ᱫᱚᱭ ᱴᱷᱤᱠᱟᱹ ᱠᱟᱜᱼᱟᱭ ᱡᱮ ᱱᱩᱭᱟᱜ ᱫᱚ ᱱᱚᱣᱟ ᱱᱚᱣᱟ ᱚᱨᱜᱟᱱ ᱫᱚ ᱱᱚᱥᱴᱚ ᱟᱠᱟᱱ ᱛᱟᱭᱟ᱾ ᱛᱚ ᱱᱚᱣᱟ ᱠᱟᱛᱷᱟ ᱜᱤᱧ ᱞᱟᱹᱭ ᱥᱚᱫᱚᱨᱟ ᱥᱟᱱᱟᱢ ᱠᱚ, ᱡᱩᱫᱤ ᱡᱟᱦᱟᱸ ᱛᱤᱱ ᱚᱠᱛᱚ ᱨᱮ ᱡᱩᱫᱤ ᱱᱟᱥᱮ ᱱᱟᱥᱮ ᱚᱱᱠᱟ ᱦᱚᱸᱵᱚᱱ ᱯᱮᱱ ᱠᱚᱵᱚᱱ ᱵᱩᱡᱷᱟᱹᱣᱮᱫᱼᱟ, ᱮᱴᱠᱮᱴᱚᱬᱮ ᱦᱚᱸᱵᱚᱱ ᱵᱩᱡᱷᱟᱹᱣᱮᱫᱼᱟ, ᱛᱚ ᱦᱚᱥᱯᱤᱴᱟᱞ ᱠᱚ ᱪᱟᱞᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ᱾ ᱦᱚᱥᱯᱤᱴᱟᱞ ᱠᱚ ᱞᱚᱜᱚᱱ ᱫᱷᱟᱨᱟ ᱵᱚᱱ ᱪᱟᱞᱟᱜ ᱠᱷᱟᱱ ᱯᱟᱞᱮ ᱚᱱᱟ ᱫᱚ ᱴᱷᱤᱠ ᱦᱩᱭ ᱫᱟᱲᱮᱭᱟᱜᱼᱟ, ᱠᱚᱢ ᱯᱩᱭᱥᱟᱹ ᱛᱮ ᱵᱮᱥᱚᱜᱚᱜᱼᱟᱭ ᱩᱱᱤ ᱦᱚᱲ, ᱢᱟᱱᱮ ᱯᱩᱭᱞᱩ ᱥᱴᱮᱡᱽ ᱨᱮ᱾ ᱟᱵᱚ ᱚᱱᱮ ᱚᱱᱟ ᱵᱚᱱ ᱵᱷᱩᱞᱮᱜᱼᱟ, ᱟᱵᱚ ᱠᱟᱹᱢᱤ ᱨᱮ ᱩᱱᱟᱹᱜ ᱵᱮᱥᱛᱚ ᱵᱚᱱ ᱛᱟᱦᱮᱱ ᱠᱟᱱᱟ, ᱜᱚᱴᱟ ᱵᱚᱱ ᱫᱟᱬᱟᱱ ᱠᱟᱱᱟ, ᱢᱮᱱᱠᱷᱟᱱ ᱟᱵᱚᱣᱟᱜ ᱦᱚᱲᱢᱚ ᱴᱨᱤᱴᱢᱮᱱᱴ ᱵᱟᱠᱷᱨᱟ ᱫᱚᱵᱚᱱ ᱦᱤᱲᱤᱧᱮᱜᱼᱟ᱾ ᱡᱩᱫᱤ ᱦᱚᱸ ᱱᱟᱥᱮ ᱱᱟᱥᱮ ᱨᱩᱣᱟᱹ ᱵᱚᱱ ᱵᱩᱡᱷᱟᱹᱣᱮᱜᱼᱟ, ᱦᱚᱥᱯᱤᱴᱟᱞ ᱵᱟᱝ ᱵᱚᱱ ᱥᱮᱱᱚᱜ ᱠᱟᱱᱟ᱾ ᱯᱩᱭᱞᱩ ᱪᱮᱫ ᱵᱚᱱ ᱪᱤᱠᱟᱹᱭᱮᱜᱼᱟ? ᱚᱝ ᱦᱟᱪᱚᱜ ᱠᱟᱱᱟ ᱵᱚᱱ ᱦᱟᱹᱱᱤ ᱱᱟᱹᱭ ᱴᱷᱮᱡ᱾ ᱢᱟᱱᱮ ᱤᱧ ᱫᱚ ᱦᱟᱸᱜ ᱱᱚᱣᱟ ᱫᱚ, ᱢᱟᱱᱮ ᱟᱵᱚ ᱥᱟᱱᱛᱟᱲ ᱥᱚᱢᱟᱡᱽ ᱨᱮᱱ ᱠᱤᱪᱷᱩ ᱜᱟᱱ ᱦᱚᱲᱟᱜ ᱠᱟᱛᱷᱟᱧ ᱞᱟᱹᱭᱮᱜᱼᱟ, ᱚᱱᱠᱟᱱ ᱠᱚ ᱢᱮᱱᱟᱜ ᱠᱚᱣᱟ᱾ ᱩᱱᱠᱩ ᱫᱚ ᱢᱟᱲᱟᱝ ᱫᱚᱠᱚ ᱚᱝ ᱦᱟᱪᱚᱜᱼᱟ᱾ ᱱᱚᱜᱼᱚᱭ ᱱᱚᱣᱟ ᱠᱚ ᱵᱮᱢᱟᱨ ᱡᱩᱫᱤ ᱚᱝ ᱛᱮᱫᱚ ᱵᱟᱝ ᱯᱷᱟᱨᱪᱟᱜᱼᱟ, ᱡᱩᱫᱤ ᱵᱷᱤᱛᱤᱨ ᱨᱮᱱᱟᱜ ᱠᱤᱰᱱᱤ ᱠᱷᱟᱨᱟᱯ ᱠᱚᱜᱼᱟ, ᱞᱤᱵᱷᱟᱨ ᱠᱷᱟᱨᱟᱯ ᱠᱚᱜᱼᱟ, ᱚᱝ ᱛᱮᱫᱚ ᱚᱱᱟ ᱫᱚ ᱪᱤᱠᱟᱹ ᱯᱷᱟᱨᱪᱟᱜᱼᱟ? ᱦᱚᱲ ᱠᱚ ᱞᱟᱹᱭᱟ, ᱢᱮᱱᱟᱜ ᱠᱚᱣᱟ ᱱᱤᱛᱚᱜ ᱦᱚᱸ, ᱵᱟᱝᱟ, ᱟᱹᱰᱤ ᱥᱤᱨᱤᱭᱟᱥ ᱯᱮᱥᱮᱱᱴ ᱠᱚ ᱵᱟᱧᱪᱟᱣ ᱟᱠᱟᱱᱟ, ᱟᱹᱰᱤ ᱥᱤᱨᱤᱭᱟᱥ ᱯᱮᱥᱮᱱᱴ ᱚᱝ ᱛᱮ ᱵᱟᱧᱪᱟᱣ ᱟᱠᱟᱱᱟᱭ, ᱟᱹᱰᱤ ᱥᱤᱨᱤᱭᱟᱥ ᱯᱮᱥᱮᱱᱴ ᱦᱟᱸᱰᱮ ᱠᱷᱚᱡ ᱱᱚᱝᱠᱟ ᱨᱩᱣᱟᱹ ᱛᱮ ᱵᱟᱧᱪᱟᱣ ᱟᱠᱟᱱᱟᱭ᱾ ᱢᱮᱱᱠᱷᱟᱱ ᱤᱧ ᱫᱚ ᱚᱱᱟ ᱫᱚ ᱵᱷᱩᱞ ᱢᱮᱱᱛᱮ ᱤᱧ ᱯᱨᱚᱢᱟᱬᱟ᱾ ᱪᱮᱫ ᱠᱷᱟᱹᱛᱤᱨ ᱵᱷᱩᱞ ᱢᱮᱱᱛᱮ ᱤᱧ ᱯᱨᱚᱢᱟᱬᱟ? ᱱᱚᱣᱟ ᱠᱷᱟᱹᱛᱤᱨ ᱵᱷᱩᱞ ᱢᱮᱱᱛᱮ ᱤᱧ ᱯᱨᱚᱢᱟᱬᱟ, ᱤᱧ ᱵᱟᱵᱟ ᱡᱚᱠᱷᱚᱱᱮ ᱨᱩᱣᱟᱹ ᱞᱮᱱᱟᱭ, ᱚᱱᱠᱟ ᱜᱮ ᱟᱹᱰᱤᱜᱟᱱ ᱦᱚᱲ ᱠᱚ ᱞᱟᱹᱭ ᱞᱮᱜᱼᱟ, "ᱦᱟᱸᱰᱮ ᱱᱩᱱ ᱢᱟᱨᱟᱝ ᱚᱡᱷᱟ ᱦᱮᱱᱟᱭᱟ, ᱦᱟᱸᱰᱮ ᱱᱩᱱ ᱢᱟᱨᱟᱝ ᱚᱡᱷᱟ ᱦᱮᱱᱟᱭᱟ᱾" ᱜᱚᱴᱟᱧ ᱟᱥᱮᱱ ᱞᱮᱫᱮᱭᱟ, ᱚᱱᱟ ᱠᱚᱨᱮᱧ ᱟᱥᱮᱱ ᱠᱮᱫᱮᱭᱟ, ᱢᱮᱱᱠᱷᱟᱱ ᱵᱟᱭ ᱯᱷᱟᱨᱪᱟ ᱞᱮᱱᱟᱭ᱾ ᱟᱹᱰᱤᱜᱟᱱ ᱠᱚ ᱚᱰᱚᱠᱮᱱᱟ, ᱦᱟᱸᱰᱮ ᱠᱷᱚᱡ ᱯᱩᱨᱟᱹ ᱥᱤᱨᱤᱭᱟᱥ ᱡᱚᱱᱰᱤᱥ ᱦᱚᱲᱮ ᱵᱮᱥᱮᱫ ᱠᱚᱣᱟᱭ, ᱚᱱᱠᱟᱱ ᱴᱷᱮᱡ ᱦᱚᱸᱧ ᱪᱟᱞᱟᱣ ᱞᱮᱱᱟ, ᱩᱱᱤ ᱦᱚᱸ ᱵᱟᱭ ᱵᱮᱥ ᱫᱟᱲᱮᱭᱟᱫᱮᱭᱟ ᱤᱧ ᱵᱟᱵᱟ᱾ ᱚᱱᱠᱟ ᱡᱷᱚᱛᱚ ᱦᱚᱲ ᱴᱷᱮᱡ ᱫᱟᱬᱟ ᱫᱟᱬᱟ ᱛᱮ, ᱫᱟᱬᱟ ᱫᱟᱬᱟ ᱛᱮ ᱢᱩᱪᱟᱹᱫ ᱨᱮ ᱤᱧ ᱵᱟᱵᱟᱭ ᱵᱚᱸᱜᱟ ᱛᱟᱞᱟᱭᱮᱱᱟ᱾ ᱢᱟᱱᱮ ᱡᱩᱫᱤ ᱚᱱᱟ ᱡᱟᱭᱜᱟ ᱩᱱᱠᱩ ᱴᱷᱮᱡ ᱵᱟᱝ ᱪᱟᱞᱟᱣ ᱠᱟᱛᱮ ᱡᱩᱫᱤ ᱦᱚᱥᱯᱤᱴᱟᱞ ᱜᱤᱧ ᱫᱟᱹᱲ ᱠᱮᱭᱟ ᱤᱱᱤᱥᱤᱭᱟᱞ ᱥᱴᱮᱡᱽ ᱨᱮ, ᱦᱩᱭ ᱠᱚᱜᱼᱟ ᱤᱧ ᱵᱟᱵᱟ ᱛᱮᱦᱮᱧ ᱵᱟᱧᱪᱟᱣ ᱠᱚᱜᱼᱟᱭ, ᱤᱧ ᱵᱟᱵᱟ ᱵᱚᱭᱮᱥ ᱟᱹᱰᱤᱜᱟᱱ ᱵᱟᱝ ᱦᱩᱭ ᱞᱮᱱᱟ᱾ ᱚᱱᱮ ᱚᱱᱠᱟ ᱠᱟᱛᱷᱟ᱾ ᱛᱚ ᱚᱱᱠᱟᱱ ᱠᱚ ᱚᱠᱚᱭ ᱚᱱᱟ ᱯᱷᱤᱞᱰ ᱨᱮ ᱫᱟᱬᱟ ᱠᱟᱜᱼᱟᱭ, ᱩᱱᱤ ᱫᱚ ᱵᱷᱩᱞ ᱢᱮᱱᱛᱮ ᱮ ᱯᱨᱩᱵᱷᱟᱭ, ᱟᱨ ᱚᱠᱚᱭᱮ ᱟᱸᱡᱚᱢᱮᱜᱼᱟᱭ ᱩᱱᱤ ᱫᱚ ᱥᱟᱹᱨᱤ ᱢᱮᱱᱛᱮ ᱮ ᱵᱷᱟᱹᱵᱤᱭᱟ᱾ ᱥᱤᱨᱤᱭᱟᱥ ᱯᱮᱥᱮᱱᱴ ᱚᱸᱰᱮ ᱠᱷᱚᱱᱮ ᱵᱟᱧᱪᱟᱣᱮᱱᱟ, ᱴᱷᱤᱠ ᱜᱮᱭᱟ, ᱴᱷᱤᱠ ᱜᱮᱭᱟ, ᱛᱚᱵᱮ ᱟᱹᱰᱤ ᱱᱟᱯᱟᱭ ᱠᱟᱛᱷᱟ, ᱵᱟᱧᱪᱟᱣ ᱟᱠᱟᱱᱟᱭ᱾ ᱢᱮᱱᱠᱷᱟᱱ ᱤᱧᱟᱹᱜ ᱢᱮᱫ ᱢᱟᱲᱟᱝ ᱨᱮ ᱡᱟᱦᱟᱸ ᱛᱤᱱᱟᱹᱜ ᱜᱮ ᱚᱱᱠᱟ ᱜᱮ ᱛᱟᱦᱮᱸ ᱠᱟᱱᱟ ᱠᱚ ᱚᱡᱷᱟ ᱠᱚ, ᱢᱟᱨᱟᱝ ᱢᱟᱨᱟᱝ ᱠᱚ ᱚᱡᱷᱟ, ᱤᱧ ᱵᱟᱵᱟ ᱡᱟᱦᱟᱸᱭ ᱠᱚᱴᱷᱮᱡ ᱠᱚ ᱞᱟᱹᱭᱟᱹᱧ ᱛᱟᱦᱮᱸᱜᱼᱟ, "ᱱᱩᱭ ᱴᱷᱮᱡ ᱤᱫᱤᱭ ᱢᱮ ᱵᱟᱧᱪᱟᱜᱼᱟᱭ, ᱦᱟᱹᱱᱤ ᱴᱷᱮᱡ ᱤᱫᱤᱭ ᱢᱮ ᱵᱟᱧᱪᱟᱜᱼᱟᱭ", ᱢᱮᱱᱠᱷᱟᱱ ᱵᱟᱭ ᱵᱟᱧᱪᱟᱣ ᱞᱮᱱᱟᱭ᱾ ᱚᱱᱠᱟ ᱠᱟᱛᱷᱟ ᱜᱮ, ᱡᱩᱫᱤ ᱮᱱᱛᱮ ᱨᱮᱦᱚᱸ ᱠᱚ ᱛᱟᱦᱮᱸ ᱠᱚᱜ ᱜᱮᱭᱟ, ᱛᱚᱵᱮ ᱢᱟ ᱴᱷᱚᱯᱚᱝ ᱴᱩᱰᱩ ᱢᱟ ᱡᱷᱚᱛᱚ ᱦᱚᱲ ᱜᱮᱵᱚᱱ ᱴᱷᱤᱠᱟᱹ ᱞᱮᱫᱮᱭᱟ, ᱪᱟᱞᱟᱣ ᱠᱟᱛᱮᱫ ᱦᱚᱥᱯᱤᱴᱟᱞ ᱨᱮᱵᱚᱱ ᱧᱮᱯᱮᱞ ᱦᱮᱡ ᱠᱚᱜᱼᱟ, ᱠᱤ ᱚᱱᱟ ᱨᱟᱱ ᱡᱟᱦᱟᱱᱟᱜ ᱜᱮᱵᱚᱱ ᱮᱢ ᱫᱟᱲᱮᱭᱟᱭ ᱠᱮᱭᱟ᱾ ᱯᱩᱭᱞᱩ ᱡᱚᱠᱷᱚᱱ ᱵᱳᱠᱟᱨᱳ ᱨᱮ ᱮᱰᱢᱤᱴ ᱞᱮᱱᱟᱭ, ᱩᱱ ᱡᱚᱠᱷᱟᱜ ᱦᱚᱸ ᱵᱟᱧᱪᱟᱣ ᱠᱮᱭᱟ ᱵᱚᱱ, ᱢᱮᱱᱠᱷᱟᱱ ᱚᱱᱟ ᱦᱚᱸ ᱵᱟᱭ ᱦᱩᱭ ᱞᱮᱱᱟ᱾ ᱢᱮᱰᱤᱠᱮᱞ ᱨᱮᱠᱚ ᱤᱫᱤ ᱞᱮᱫᱮᱭᱟ, ᱢᱮᱱᱠᱷᱟᱱ ᱱᱤᱱᱟᱹᱜ ᱤᱧ ᱞᱟᱹᱭᱟ, ᱚᱱᱟ ᱫᱚ ᱦᱟᱸᱜ ᱵᱤᱞᱚᱢ ᱟᱠᱟᱱᱟ, ᱟᱹᱰᱤᱜᱟᱱ ᱞᱮᱴ ᱟᱠᱟᱱᱟ᱾ ᱤᱱᱤᱥᱤᱭᱟᱞ ᱥᱴᱮᱡᱽ ᱫᱚ ᱵᱟᱝ ᱠᱟᱱᱟ, ᱯᱩᱭᱞᱩ ᱥᱴᱮᱡᱽ ᱫᱚ ᱵᱟᱝ ᱠᱟᱱᱟ᱾ ᱯᱩᱭᱞᱩ ᱥᱴᱮᱡᱽ ᱨᱮ ᱦᱩᱭ ᱠᱚᱜ ᱠᱷᱟᱱ ᱦᱩᱭ ᱫᱟᱲᱮᱭᱟ ᱠᱚᱜᱼᱟ, ᱵᱟᱧᱪᱟᱣ ᱠᱚᱜᱼᱟᱭ᱾ ᱱᱚᱣᱟ ᱫᱚ ᱟᱹᱰᱤ ᱛᱟᱭᱚᱢ ᱛᱮᱠᱚ ᱤᱫᱤ ᱠᱟᱫᱮᱭᱟ, ᱚᱱᱟ ᱠᱷᱟᱹᱛᱤᱨ ᱩᱱᱤᱭᱟᱜ ᱦᱟᱞᱚᱛ ᱫᱚ ᱱᱚᱣᱟ ᱦᱩᱭ ᱟᱠᱟᱱᱟ᱾ ᱡᱟᱦᱟᱸ ᱛᱤᱱᱟᱹᱜ ᱴᱟᱠᱟ ᱯᱩᱭᱥᱟᱹ ᱰᱚᱱᱮᱴ ᱠᱟᱛᱮ ᱨᱮᱦᱚᱸ ᱵᱟᱧᱪᱟᱣ ᱫᱚ ᱢᱩᱥᱠᱤᱞ ᱜᱮᱭᱟ᱾ ᱪᱮᱫᱟᱜ ᱵᱟᱭ ᱵᱟᱧᱪᱟᱜ ᱤᱧ ᱞᱟᱹᱭᱮᱜᱼᱟ? ᱟᱵᱚ ᱢᱟ ᱨᱮᱸᱜᱮᱡ ᱦᱚᱲ, ᱢᱟᱱᱮ ᱠᱤᱥᱟᱹᱬ ᱦᱚᱲ ᱦᱚᱸᱠᱚ ᱜᱩᱡᱩᱜ ᱠᱟᱱᱟ, ᱢᱟᱱᱮ ᱠᱮᱱᱥᱚᱨ ᱛᱮᱦᱚᱸ ᱠᱚ ᱜᱩᱡᱩᱜ ᱠᱟᱱᱟ, ᱠᱤᱰᱱᱤ ᱯᱷᱮᱞᱤᱭᱚᱨ ᱛᱮᱠᱚ ᱜᱩᱡᱩᱜ ᱠᱟᱱᱟ, ᱦᱟᱨᱴ ᱮᱴᱟᱠ ᱛᱮᱠᱚ ᱜᱩᱡᱩᱜ ᱠᱟᱱᱟ, ᱡᱚᱱᱰᱤᱥ ᱛᱮᱠᱚ ᱜᱩᱡᱩᱜ ᱠᱟᱱᱟ, ᱞᱤᱵᱷᱚᱨ ᱠᱷᱟᱨᱟᱯ ᱛᱮᱠᱚ ᱜᱩᱡᱩᱜ ᱠᱟᱱᱟ, ᱴᱤᱵᱤ ᱵᱮᱢᱟᱨ ᱛᱮᱠᱚ ᱜᱩᱡᱩᱜ ᱠᱟᱱᱟ᱾ ᱡᱷᱚᱛᱚ ᱨᱚᱠᱚᱢ ᱵᱮᱢᱟᱨ ᱛᱮᱜᱮ ᱠᱤᱥᱟᱹᱬ ᱦᱚᱲ ᱦᱚᱸᱠᱚ ᱜᱩᱡᱩᱜ ᱠᱟᱱ ᱜᱮᱭᱟ᱾ ᱴᱟᱠᱟ ᱯᱩᱭᱥᱟᱹ ᱪᱮᱛᱟᱱ ᱨᱮ ᱡᱟᱦᱟᱸᱭ ᱠᱚ ᱜᱤᱛᱤᱡ ᱠᱟᱱᱟ, ᱚᱱᱠᱟᱱ ᱦᱚᱲ ᱦᱚᱸᱠᱚ ᱜᱩᱡᱩᱜ ᱠᱟᱱᱟ᱾ ᱛᱚᱵᱮ ᱫᱚ ᱟᱵᱚ ᱨᱮᱸᱜᱮᱡ ᱦᱚᱲ ᱫᱚ ᱪᱤᱞᱤ ᱠᱟᱱᱟ ᱵᱚᱱ? ᱚᱱᱟ ᱠᱷᱟᱹᱛᱤᱨ, ᱢᱮᱱᱠᱷᱟᱱ ᱟᱹᱰᱤ ᱵᱚᱱ ᱪᱮᱥᱴᱟ ᱞᱮᱜᱼᱟ ᱥᱟᱱᱟᱢ ᱠᱚᱜᱮ᱾ ᱢᱟᱱᱮ ᱟᱹᱞᱤᱧ ᱡᱟᱦᱟᱸ ᱞᱮᱠᱟ ᱵᱟᱨ ᱵᱟᱨ ᱡᱚᱠᱷᱚᱱ ᱟᱹᱞᱤᱧ ᱦᱚᱸᱞᱤᱧ ᱧᱮᱞ ᱵᱟᱲᱟ ᱠᱮᱜᱼᱟ ᱡᱮ ᱴᱟᱠᱟ ᱯᱩᱭᱥᱟᱹ ᱱᱚᱝᱠᱟ ᱰᱚᱱᱮᱴ ᱛᱮ ᱛᱤᱱᱟᱹᱜ ᱥᱮᱴᱮᱨᱚᱜᱼᱟ ᱵᱟᱝ ᱥᱮᱴᱮᱨᱚᱜᱼᱟ, ᱪᱤᱯ ᱢᱤᱱᱤᱥᱴᱟᱨ ᱛᱮ ᱦᱮᱢᱚᱱᱛ ᱥᱚᱨᱮᱱ ᱴᱷᱮᱱᱤᱧ ᱴᱩᱭᱤᱴ ᱠᱮᱜᱼᱟ, ᱟᱵᱚ ᱤᱱᱟᱹ ᱯᱚᱨᱮ ᱫᱨᱚᱯᱚᱫᱤ ᱢᱩᱨᱢᱩ ᱯᱨᱮᱥᱤᱰᱮᱱᱴ ᱴᱷᱮᱱᱤᱧ ᱴᱩᱭᱤᱴ ᱠᱮᱜᱼᱟ, ᱤᱱᱟᱹ ᱛᱟᱭᱚᱢ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱴᱷᱮᱱᱤᱧ ᱴᱩᱭᱤᱴ ᱠᱟᱜᱼᱟ, ᱤᱱᱟᱹ ᱛᱟᱭᱚᱢ ᱡᱷᱟᱲᱠᱷᱚᱸᱰ ᱨᱤᱱᱤᱡ ᱥᱤᱮᱢ ᱟᱡᱟᱜ ᱚᱯᱷᱤᱥᱤᱭᱟᱞ ᱡᱟᱦᱟᱸ ᱯᱟᱨᱥᱚᱱᱟᱞ ᱢᱤᱫᱴᱟᱝ ᱤᱧ ᱴᱩᱭᱤᱴ ᱠᱮᱜᱼᱟ, ᱟᱨᱦᱚᱸ ᱚᱯᱷᱤᱥᱤᱭᱟᱞ ᱥᱤᱮᱢ ᱴᱷᱮᱱ, ᱥᱤᱮᱢ ᱚᱯᱷᱤᱥᱤᱭᱟᱞ ᱯᱮᱡᱽ ᱡᱟᱦᱟᱸ ᱛᱟᱠᱚ, ᱚᱱᱟ ᱨᱮᱦᱚᱸᱧ ᱴᱩᱭᱤᱴ ᱠᱮᱜᱼᱟ᱾ ᱮᱱᱛᱮ ᱨᱮᱦᱚᱸ ᱪᱮᱫ ᱦᱚᱸ ᱯᱷᱟᱭᱫᱟ ᱫᱚ ᱵᱟᱝ ᱦᱩᱭ ᱞᱮᱱᱟ᱾ ᱪᱮᱫ ᱦᱚᱸ ᱯᱷᱟᱭᱫᱟ ᱫᱚ ᱵᱟᱝ ᱦᱩᱭ ᱞᱮᱱᱟ᱾ ᱩᱱᱠᱩ ᱢᱚᱱᱛᱨᱤ ᱮᱢᱟᱱ ᱡᱩᱫᱤ ᱠᱚ ᱪᱟᱦᱟᱣ ᱞᱮᱠᱷᱟᱱ ᱢᱟᱲᱟᱝ ᱧᱚᱜ ᱨᱮ, ᱤᱱᱤᱥᱤᱭᱟᱞ ᱥᱴᱮᱡᱽ ᱨᱮ, ᱢᱟᱱᱮ ᱯᱩᱭᱞᱩ ᱫᱷᱟᱨᱟ ᱨᱮ ᱡᱩᱫᱤ ᱩᱱᱠᱩ ᱵᱷᱟᱹᱜᱤ ᱧᱚᱜ ᱦᱚᱥᱯᱤᱴᱟᱞ ᱤᱫᱤ ᱠᱟᱛᱮ ᱡᱩᱫᱤ ᱚᱱᱟ ᱠᱤᱰᱱᱤ ᱠᱚ, ᱚᱠᱟ ᱠᱚ ᱢᱟᱱᱮ ᱠᱷᱟᱨᱟᱯ ᱟᱠᱟᱱᱟ ᱚᱨᱜᱟᱱ, ᱚᱠᱟ ᱠᱚ ᱪᱮᱧᱡᱽ ᱜᱟᱱᱚᱜᱼᱟ, ᱩᱱᱟᱹᱜ ᱢᱟ ᱦᱟᱸᱜ ᱵᱟᱹᱧ ᱵᱟᱰᱟᱭᱟ, ᱰᱚᱠᱴᱚᱨ ᱢᱟ ᱵᱟᱝ ᱠᱟᱹᱱᱟᱹᱧ᱾ ᱟᱨ ᱚᱠᱟ ᱠᱚ ᱪᱮᱧᱡᱽ ᱜᱟᱱᱚᱜᱼᱟ, ᱠᱤᱰᱱᱤ ᱠᱚ ᱪᱮᱧᱡᱽ ᱜᱟᱱᱚᱜ ᱠᱷᱟᱱ ᱫᱚ ᱚᱱᱟ ᱠᱚ ᱡᱩᱫᱤ ᱪᱮᱧᱡᱽ ᱵᱟᱲᱟ ᱞᱮᱠᱷᱟᱱ ᱫᱚ ᱡᱟᱦᱟᱸ ᱠᱚ ᱰᱚᱵᱚᱞ ᱰᱚᱵᱚᱞ ᱚᱨᱜᱟᱱ ᱛᱟᱦᱮᱱ ᱛᱟᱵᱚᱱᱟ, ᱚᱱᱟ ᱡᱩᱫᱤ ᱢᱤᱫᱴᱟᱝ ᱠᱷᱟᱨᱟᱯᱚᱜᱼᱟ ᱟᱨ ᱢᱤᱫᱴᱟᱝ ᱛᱮ ᱢᱟᱹᱱᱢᱤ ᱵᱟᱧᱪᱟᱣ ᱫᱟᱲᱮᱭᱟᱜᱼᱟᱭ, ᱟᱨ ᱢᱤᱫᱴᱟᱝ ᱵᱚᱫᱚᱞ ᱦᱚᱸ ᱜᱟᱱᱚᱜ ᱜᱮᱭᱟ᱾ ᱛᱚ ᱚᱱᱮ ᱚᱱᱠᱟ ᱡᱩᱫᱤ ᱵᱚᱫᱚᱞ ᱵᱟᱫᱟᱞ ᱠᱟᱛᱮᱫ ᱦᱚᱭᱛᱳ ᱢᱤᱫᱴᱟᱝ ᱢᱟᱹᱱᱢᱤ ᱡᱤᱣᱤ ᱵᱟᱧᱪᱟᱣ ᱫᱟᱲᱮᱭᱟᱜᱼᱟ᱾ ᱢᱮᱱᱠᱷᱟᱱ ᱢᱩᱪᱟᱹᱫ ᱥᱴᱮᱡᱽ ᱨᱮᱫᱚ ᱱᱮᱛᱟ ᱢᱚᱱᱛᱨᱤ ᱦᱚᱸ ᱡᱩᱫᱤ ᱦᱚᱸᱠᱚ ᱪᱟᱦᱟᱣ ᱠᱮᱭᱟ, ᱠᱟᱛᱷᱟ ᱨᱤᱧ ᱞᱟᱹᱭᱮᱜᱼᱟ, ᱪᱟᱦᱟᱣ ᱠᱟᱛᱮᱫ ᱦᱚᱸ ᱵᱟᱝ ᱪᱤᱠᱟᱹ ᱠᱚᱜᱼᱟ᱾ ᱡᱩᱫᱤ ᱵᱟᱱᱟᱨ ᱚᱨᱜᱟᱱ ᱵᱮᱠᱟᱨ ᱠᱚᱜᱼᱟ, ᱱᱚᱥᱴᱚ ᱠᱚᱜᱼᱟ ᱵᱚᱰᱤ ᱨᱮᱱᱟᱜ, ᱛᱚᱵᱮ ᱫᱚ ᱩᱱᱤ ᱪᱮᱧᱡᱽ ᱟᱭᱟ ᱠᱚ ᱚᱠᱟ ᱞᱮᱠᱟᱨᱮ? ᱩᱱᱤ ᱵᱟᱱᱟᱨ ᱚᱨᱜᱟᱱ ᱱᱚᱥᱴᱚ ᱟᱠᱟᱱᱟ᱾ ᱚᱱᱟ ᱦᱩᱭᱩᱜ ᱠᱟᱱᱟ ᱠᱟᱛᱷᱟ᱾ ᱢᱟᱱᱮ ᱚᱨᱜᱟᱱ ᱢᱤᱫᱴᱟᱝ ᱛᱮ ᱩᱱᱤ ᱦᱚᱲ ᱡᱤᱣᱤᱫ ᱛᱟᱦᱮᱸ ᱫᱚᱨᱠᱟᱨ, ᱤᱱᱟᱹ ᱯᱚᱨᱮ ᱟᱨ ᱢᱤᱫᱴᱟᱝ ᱵᱚᱫᱚᱞ ᱜᱟᱱᱚᱜᱼᱟ᱾ ᱡᱩᱫᱤ ᱵᱟᱱᱟᱨ ᱜᱮ ᱱᱚᱥᱴᱚ ᱟᱠᱟᱱᱟ, ᱩᱱᱤ ᱰᱮᱰ ᱵᱚᱰᱤ, ᱢᱟᱱᱮ ᱜᱚᱡ ᱦᱩᱭ ᱯᱚᱨᱮ ᱩᱱᱤ ᱪᱮᱧᱡᱽ ᱢᱟ ᱦᱟᱸᱜ ᱵᱟᱭ ᱜᱟᱱᱚᱜᱼᱟ᱾ ᱡᱤᱣᱤᱫ ᱛᱟᱦᱮᱸ ᱨᱮ ᱩᱱᱤ ᱫᱚ ᱪᱮᱧᱡᱽ ᱫᱚᱨᱠᱟᱨ᱾ ᱛᱚ ᱵᱟᱱᱟᱨ ᱱᱚᱥᱴᱚᱜ ᱠᱷᱟᱱ ᱢᱟ ᱪᱮᱧᱡᱽ ᱢᱟ ᱵᱟᱝ ᱜᱟᱱᱚᱜᱼᱟ᱾ ᱢᱤᱫᱴᱟᱝ ᱱᱚᱥᱴᱚᱜ ᱠᱷᱟᱱ ᱫᱚ ᱪᱮᱧᱡᱽ ᱫᱚ ᱜᱟᱱᱚᱜ ᱜᱮᱭᱟ᱾ ᱛᱚ ᱱᱚᱜᱼᱚᱭ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱛᱚ ᱡᱮ ᱟᱹᱰᱤ ᱡᱳᱨ ᱵᱚᱱ ᱪᱮᱥᱴᱟ ᱞᱮᱜᱼᱟ, ᱵᱟᱵᱚᱱ ᱫᱟᱲᱮᱭᱟᱫᱮᱭᱟ, ᱚᱱᱟ ᱠᱷᱟᱹᱛᱤᱨ ᱱᱤᱛᱚᱜ ᱫᱚ ᱟᱵᱚ ᱫᱚ ᱱᱤᱱᱟᱹᱜ ᱜᱮᱵᱚᱱ ᱠᱟᱹᱢᱤ ᱫᱟᱲᱮᱭᱟᱜᱼᱟ᱾ ᱪᱚᱴ ᱪᱟᱸᱫᱚ ᱴᱷᱮᱱ ᱵᱚᱱ ᱱᱮᱦᱚᱨ ᱡᱚᱦᱟᱨᱚᱜᱼᱟ ᱡᱮᱢᱚᱱ ᱴᱷᱚᱯᱚᱝ ᱴᱩᱰᱩ ᱛᱟᱹᱠᱤᱱᱟᱜ ᱟᱛᱢᱟ ᱥᱩᱫᱟᱹᱭ ᱫᱤᱱ ᱱᱟᱯᱟᱭ ᱨᱮᱜᱮ ᱛᱟᱦᱮᱸ ᱠᱚᱜ ᱢᱟ ᱥᱚᱨᱚᱜᱽ ᱥᱮᱨᱢᱟ ᱨᱮ᱾ ᱥᱟᱹᱨᱤ ᱠᱟᱛᱷᱟ ᱞᱟᱹᱭ ᱞᱮᱠᱷᱟᱱ ᱫᱚ ᱟᱞᱮ ᱠᱚ ᱡᱩᱫᱤ ᱛᱮᱦᱮᱧ ᱠᱚᱢᱮᱰᱤ ᱞᱮ ᱠᱚᱨᱟᱣᱮᱜᱼᱟ ᱥᱟᱱᱛᱟᱲ ᱛᱮ, ᱛᱚᱵᱮ ᱫᱚ ᱴᱷᱚᱯᱚᱝ ᱴᱩᱰᱩᱣᱟᱜ ᱟᱹᱰᱤᱜᱟᱱ ᱚᱵᱚᱫᱟᱱ ᱢᱮᱱᱟᱜ ᱠᱟᱜᱼᱟ ᱟᱞᱮ ᱪᱮᱛᱟᱱ ᱨᱮ᱾ ᱩᱱᱤᱭᱟᱜ ᱮᱠᱴᱤᱝ ᱱᱤᱦᱟᱹᱛᱤ ᱡᱷᱚᱛᱚ ᱦᱚᱲ ᱜᱮᱠᱚ ᱧᱮᱞ ᱠᱟᱜᱼᱟ, ᱡᱷᱚᱛᱚ ᱦᱚᱲ ᱜᱮᱠᱚ ᱯᱷᱚᱞᱳ ᱵᱟᱲᱟ ᱠᱟᱜᱼᱟ ᱡᱮ ᱱᱚᱝᱠᱟ ᱠᱚᱢᱮᱰᱤ ᱫᱚ ᱦᱩᱭᱩᱜᱼᱟ, ᱱᱚᱜᱼᱚᱭ ᱱᱚᱝᱠᱟ ᱠᱷᱟᱱ ᱫᱚ ᱦᱚᱲ ᱠᱚ ᱞᱟᱸᱫᱟᱭᱟ᱾ ᱩᱱᱤᱭᱟᱜ ᱮᱠᱥᱚᱱ ᱤᱧ ᱦᱚᱸ ᱟᱹᱰᱤ ᱫᱷᱟᱣ ᱤᱧ ᱠᱚᱯᱤ ᱵᱟᱲᱟᱭ ᱜᱮᱭᱟ᱾ ᱟᱹᱠᱤᱱᱟᱜ ᱨᱚᱲ ᱟᱲᱟᱝ ᱠᱚᱦᱚᱸᱧ ᱠᱚᱯᱤ ᱥᱟᱱᱟᱧ ᱜᱮᱭᱟ, ᱟᱹᱠᱤᱱᱟᱜ ᱵᱚᱰᱤ ᱞᱮᱝᱜᱩᱭᱮᱡᱽ ᱦᱚᱸ ᱠᱚᱯᱤ ᱥᱟᱱᱟᱧ ᱜᱮᱭᱟ᱾ ᱛᱚ ᱱᱤᱦᱟᱹᱛᱤ ᱡᱟᱦᱟᱸ ᱛᱤᱱᱟᱹᱜ ᱜᱮ ᱦᱟᱸᱜ ᱠᱚᱢᱮᱰᱤ ᱱᱤᱛᱚᱜ ᱠᱚ ᱧᱮᱞᱮᱜᱼᱟ, ᱩᱱᱠᱤᱱ ᱫᱚᱠᱚ ᱯᱷᱚᱞᱳ ᱵᱟᱲᱟ ᱠᱟᱜ ᱠᱤᱱᱟ, ᱪᱮᱫᱟᱜ ᱥᱮ ᱩᱱᱠᱤᱱ ᱫᱚᱠᱤᱱ ᱥᱤᱱᱤᱭᱚᱨ ᱧᱚᱜ ᱜᱮᱭᱟ, ᱢᱟᱲᱟᱝ ᱠᱷᱚᱡ ᱠᱚᱢᱮᱰᱤ ᱠᱤᱱ ᱠᱚᱨᱟᱣ ᱟᱹᱜᱩ ᱠᱟᱜᱼᱟ᱾ ᱛᱚ ᱟᱞᱮ ᱠᱚᱢᱟ ᱡᱩᱱᱤᱭᱚᱨ ᱱᱮᱛᱟᱨ ᱠᱚ ᱠᱟᱱᱟᱞᱮ᱾ ᱛᱚ ᱟᱹᱰᱤ ᱫᱩᱠ ᱵᱩᱡᱷᱟᱹᱣᱮᱱᱟ ᱱᱚᱣᱟ ᱠᱷᱚᱵᱚᱨ ᱜᱮ ᱟᱸᱡᱚᱢ ᱠᱟᱛᱮᱫ ᱥᱟᱱᱟᱢ ᱠᱚ, ᱚᱱᱟ ᱠᱷᱟᱹᱛᱤᱨ ᱤᱧᱟᱹᱜ ᱪᱮᱱᱮᱞ ᱢᱟᱫᱽᱫᱷᱚᱢ ᱛᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾